ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱟᱥᱟᱲ ᱵᱤᱱᱛᱤ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱟᱥᱟᱲ ᱵᱤᱱᱛᱤ ᱨᱮᱫᱚ ᱚᱱᱚᱬᱦᱤᱭᱟᱹ ᱛᱚᱲᱮ ᱥᱩᱛᱟᱹᱢ 57 ᱜᱚᱴᱟᱝ ᱵᱤᱱᱛᱤ ᱟᱹᱲᱛᱤ ᱟᱠᱟᱫᱟᱭ᱾ ᱟᱥᱟᱲ ᱪᱟᱸᱫᱚ ᱨᱮᱭᱟᱜ ᱮᱛᱚᱦᱚᱵ ᱨᱤᱢᱤᱞ ᱵᱩᱨᱩ ᱪᱚᱴ ᱨᱮ ᱧᱮᱞ ᱠᱟᱛᱮ ᱟᱡᱟᱜ ᱢᱚᱱᱮ ᱨᱮ ᱡᱟᱦᱟᱸ ᱨᱟᱹᱥᱠᱟᱹ ᱪᱮᱦᱮᱞ ᱵᱚᱦᱮᱞ ᱟᱠᱟᱱᱟ, ᱚᱱᱟ ᱜᱮ ᱥᱚᱫᱚᱨ ᱟᱠᱟᱫᱟᱭ ᱥᱚᱨᱮᱱ ᱚᱱᱚᱬᱦᱮ ᱛᱟᱞᱟᱛᱮ᱾ ᱟᱥᱟᱲ ᱪᱟᱸᱫᱚ ᱥᱮᱴᱮᱨ ᱞᱮᱱᱠᱷᱟᱱ ᱥᱮᱨᱢᱟ ᱨᱮ ᱦᱮᱸᱫᱮ ᱨᱤᱢᱤᱞ ᱦᱟᱱᱛᱮ ᱱᱟᱛᱮ ᱫᱟᱹᱲ ᱵᱟᱲᱟᱭᱟ ᱟᱨ ᱛᱟᱞᱟᱨᱮ ᱛᱟᱞᱟᱨᱮᱭ ᱡᱟᱹᱲᱤᱭᱟ, ᱚᱛ ᱮ ᱥᱚᱨᱚᱵᱚᱨᱚᱭᱟ, ᱪᱟᱹᱥᱤ ᱦᱚᱲ ᱠᱚᱭ ᱠᱩᱥᱤ ᱦᱚᱪᱚ ᱠᱚᱣᱟ᱾ ᱢᱟᱹᱱᱢᱤᱭᱟᱜ ᱥᱟᱹᱜᱟᱹᱭ ᱫᱚ ᱥᱤᱨᱡᱚᱱᱤᱭᱟᱹ ᱦᱟᱜ ᱡᱷᱚᱛᱚ ᱥᱤᱨᱤᱡ ᱥᱟᱶ ᱜᱮ ᱢᱮᱱᱟᱜᱼᱟ᱾ ᱚᱱᱟ ᱞᱮᱠᱟᱛᱮ ᱡᱟᱹᱲᱤ ᱡᱟᱹᱯᱩᱫ ᱥᱟᱶ ᱫᱚ ᱵᱟᱹᱲᱛᱤ ᱜᱮᱛᱟᱭᱟ ᱥᱟᱹᱜᱟᱹᱭ᱾ ᱡᱟᱹᱲᱤ ᱥᱟᱶ ᱢᱮᱱᱫᱚ ᱫᱟᱜ ᱥᱟᱶ ᱟᱡᱟᱜ ᱥᱟᱹᱜᱟᱹᱭ ᱫᱚ ᱟᱹᱰᱤ ᱜᱟᱹᱦᱤᱨᱟ᱾ ᱚᱱᱟ ᱜᱟᱹᱦᱤᱨ ᱥᱟᱹᱜᱟᱹᱭ ᱫᱚ ᱢᱟᱲᱟᱝ ᱨᱤᱢᱤᱞ ᱥᱟᱶ ᱛᱚᱯᱚᱞ ᱟᱠᱟᱱᱟ ᱫᱷᱟᱹᱨᱛᱤ ᱨᱤᱱ ᱡᱚᱛᱚ ᱡᱤᱵᱽ ᱡᱤᱭᱟᱹᱞᱤᱭᱟᱜ᱾ ᱫᱟᱜ ᱨᱤᱢᱤᱞ ᱨᱩᱜᱩᱢᱮ ᱨᱩᱜᱩᱢ ᱯᱟᱥᱱᱟᱣ ᱨᱟᱠᱟᱵ ᱠᱟᱱᱟ ᱥᱮᱨᱢᱟ ᱠᱟᱱᱠᱷᱟ ᱪᱟᱯᱮ᱾ ᱪᱷᱟᱞᱮ ᱪᱷᱟᱞᱮ ᱫᱩᱲᱩᱵ ᱞᱟᱹᱜᱤᱫ ᱵᱷᱟᱣᱨᱟ ᱪᱷᱟᱛᱟ ᱫᱩᱢᱩᱨ ᱞᱟᱹᱵᱤᱫ ᱴᱷᱚᱥ ᱴᱷᱚᱥ᱾ ᱱᱤᱛ ᱜᱮ ᱡᱟᱹᱲᱤᱭᱟ ᱨᱤᱢᱤᱞ ᱥᱟᱨᱥᱟᱣ ᱡᱤᱭᱚᱱ ᱨᱟᱹᱥᱠᱟᱹ, ᱟᱵᱟᱝ ᱨᱮ ᱩᱪ ᱟᱱᱟᱛᱤᱧ ᱦᱚᱭ ᱜᱟᱭ ᱢᱟᱭ ᱜᱟᱭ ᱜᱟᱢᱮ ᱱᱚᱛᱮ ᱫᱷᱟᱹᱨᱛᱤ ᱛᱷᱟᱹᱨ ᱛᱮ ᱥᱟᱥᱛᱟ ᱥᱟᱱᱛᱤ ᱡᱤᱭᱟᱹᱞᱤ ᱡᱤᱭᱚᱱ᱾ ᱟᱥᱟᱲ ᱵᱤᱱᱛᱤ ᱴᱷᱮᱱ ᱟᱹᱰᱤ ᱟᱸᱥ ᱮ ᱫᱚᱦᱚ ᱟᱠᱟᱫᱟ ᱚᱱᱚᱬᱦᱤᱭᱟᱹ᱾ ᱟᱥᱟᱲ ᱨᱤᱢᱤᱞ ᱞᱮᱱᱠᱷᱟᱱ ᱫᱷᱟᱹᱨᱛᱤ ᱦᱮᱢᱟᱞᱚᱜᱼᱟ, ᱡᱤᱭᱟᱹᱞᱤ ᱡᱤᱭᱚᱱ ᱨᱩᱣᱟᱹᱲᱚᱜᱼᱟ, ᱛᱚᱯᱟᱜ ᱟᱠᱟᱱ ᱫᱷᱩᱵᱤ ᱜᱷᱟᱥ ᱮᱵᱷᱮᱱ ᱨᱩᱣᱟᱹᱲᱚᱜᱼᱟ, ᱜᱚᱥᱚ ᱱᱟᱹᱲᱤ ᱦᱚᱸᱭ ᱞᱟᱸᱫᱟ ᱨᱩᱣᱟᱹᱲᱟ, ᱢᱟᱹᱱᱢᱤ ᱡᱤᱣᱤ ᱦᱚᱸ ᱢᱮᱥᱠᱚᱡ ᱜᱚᱫᱚᱜᱼᱟ᱾ ᱚᱱᱠᱟᱱ ᱠᱟᱛᱷᱟ ᱜᱮ ᱦᱟᱞᱟᱝ ᱨᱟᱠᱟᱵ ᱟᱠᱟᱫᱟᱭ ᱛᱚᱲᱮ ᱥᱩᱛᱟᱹᱢ ᱫᱚ᱾ ᱡᱟᱹᱲᱤ ᱜᱮ ᱡᱤᱭᱚᱱ ᱫᱟᱜ, ᱨᱚᱦᱚᱲ ᱡᱤᱣᱤ ᱨᱮ, ᱢᱩᱲ ᱜᱚᱥᱚ ᱢᱚᱥᱚᱛ ᱱᱟᱹᱲᱤ ᱨᱮ, ᱥᱟᱜᱮᱱᱚᱜᱼᱟ ᱦᱟᱹᱨᱭᱟᱹᱲ ᱦᱟᱥᱟ ᱨᱮ, ᱡᱟᱹᱲᱤ ᱢᱮ ᱡᱤᱭᱚᱱ ᱫᱟᱜ᱾ ᱟᱹᱛᱤᱧ ᱞᱟᱦᱟᱜᱼᱟ ᱱᱟᱹᱲᱤ, ᱦᱚᱨᱛᱮ ᱟᱹᱱᱟᱹᱲᱤ, ᱢᱚᱬᱮ ᱵᱟᱦᱟ ᱥᱟᱠᱟᱢ ᱡᱟ ᱠᱤᱪᱷᱩ ᱡᱤᱢᱟᱹ ᱠᱟᱜ ᱟᱢ ᱨᱮᱜᱮ ᱟᱢ ᱞᱟᱹᱜᱤᱫ ᱫᱩᱯᱩᱞᱟᱹᱲ ᱦᱤᱛ ᱥᱤᱨᱤᱡ᱾ ᱟᱥᱟᱲ ᱨᱤᱢᱤᱞ ᱟᱬᱜᱚ ᱞᱮᱱᱠᱷᱟᱱ ᱠᱷᱮᱛ ᱡᱩᱢᱤ ᱦᱚᱸ ᱚᱫᱟᱜᱼᱟ᱾ ᱪᱟᱹᱥᱤ ᱢᱚᱱᱮ ᱨᱮᱭᱟᱜ ᱫᱩᱠ ᱦᱟᱨᱠᱮᱛ ᱦᱚᱸ ᱥᱟᱦᱟᱜᱼᱟ᱾ ᱟᱥᱟᱲ ᱡᱟᱹᱯᱩᱫ ᱛᱮ ᱫᱷᱟᱹᱨᱛᱤ ᱠᱷᱚᱱ ᱟᱨ ᱢᱟᱹᱱᱢᱤ ᱢᱚᱱᱮ ᱠᱷᱚᱱ ᱡᱚᱛᱚ ᱫᱩᱠ ᱟᱹᱛᱩ ᱤᱫᱤ ᱢᱟᱭ ᱢᱮᱱᱛᱮ ᱚᱱᱚᱬᱦᱤᱭᱟᱹᱭ ᱱᱮᱦᱚᱨ ᱟᱠᱟᱫᱮᱭᱟ ᱨᱤᱢᱤᱞ᱾ ᱠᱷᱟᱹᱞᱤ ᱤᱱᱟᱹ ᱫᱚ ᱵᱟᱝᱟ, ᱨᱤᱢᱤᱞ ᱦᱮᱡ ᱞᱮᱱᱠᱷᱟᱱ ᱟᱨ ᱟᱞᱚᱭ ᱨᱩᱣᱟᱹᱲᱚᱜ ᱢᱟ ᱢᱮᱱᱛᱮ ᱦᱚᱸᱭ ᱢᱮᱛᱟᱭ ᱠᱟᱱᱟ, ᱨᱤᱢᱤᱞ ᱟᱞᱚᱢ ᱨᱩᱣᱟᱹᱲᱟ, ᱡᱩᱢᱤᱫ ᱦᱮᱡ ᱟᱠᱟᱱᱟ ᱨᱤᱢᱤᱞ ᱟᱢ ᱤᱧᱟᱹᱜ ᱱᱚᱣᱟ ᱦᱟᱦᱟᱰᱩᱨ ᱦᱤᱨᱤ᱾ ᱢᱟᱥᱟᱜ ᱥᱮᱸᱜᱮᱞ ᱤᱬᱤᱡᱚᱜ ᱟᱠᱟᱱ, ᱵᱮᱥᱤᱥ ᱨᱚᱦᱚᱭ ᱠᱟᱜᱼᱟᱢ ᱟᱢᱟᱜ ᱫᱩᱞᱟᱹᱲ ᱟᱢᱟᱜ ᱡᱟᱹᱲᱤᱛᱮ ᱫᱤᱱᱮ ᱨᱟᱛᱮ, ᱡᱤᱨᱟᱹᱣ ᱨᱮ ᱴᱩᱰᱟᱹᱝ ᱟᱞᱚᱢ ᱨᱩᱣᱟᱹᱲᱟ ᱨᱤᱢᱤᱞ ᱟᱢ᱾ ᱱᱚᱝᱠᱟ ᱜᱮ ᱟᱥᱟᱲ ᱵᱤᱱᱛᱤ ᱨᱮᱭᱟᱜ ᱡᱚᱛᱚ ᱵᱤᱱᱛᱤ ᱢᱮᱱᱫᱚ ᱡᱚᱛᱚ ᱚᱱᱚᱬᱦᱮ ᱨᱮᱜᱮ ᱨᱤᱢᱤᱞ ᱫᱚ ᱜᱟᱛᱮ ᱞᱮᱠᱟᱭ ᱥᱟᱵ ᱟᱠᱟᱫᱮᱭᱟ, ᱟᱯᱱᱟᱨ ᱟᱠᱟᱫᱮᱭᱟ ᱟᱨ ᱩᱱᱤ ᱴᱷᱮᱱ ᱜᱮ ᱟᱡᱟᱜ ᱟᱨ ᱢᱟᱹᱱᱢᱤ ᱠᱚᱣᱟᱜ, ᱫᱷᱟᱹᱨᱛᱤ ᱨᱤᱱ ᱡᱤᱵᱽ ᱡᱤᱭᱟᱹᱞᱤ ᱠᱚᱣᱟᱜ ᱥᱩᱠ ᱫᱩᱠᱮ ᱥᱚᱫᱚᱨ ᱟᱠᱟᱫᱟ᱾ ᱱᱚᱜᱼᱚᱭ ᱱᱚᱝᱠᱟ ᱨᱤᱢᱤᱞ ᱥᱟᱶ ᱛᱚᱲᱮ ᱥᱩᱛᱟᱹᱢ ᱫᱚᱭ ᱜᱟᱯᱟᱞᱢᱟᱨᱟᱣ ᱡᱚᱝ ᱠᱟᱱᱟ ᱟᱥᱟᱲ ᱵᱤᱱᱛᱤ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾